ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱯᱚᱱᱚᱛ ᱡᱟᱠᱟᱛ ᱰᱟᱦᱟᱨ ᱡᱟᱸᱜᱮ ᱜᱟᱯᱟ ᱢᱮᱱᱫᱚ 4ᱟᱜ ᱡᱟᱱᱩᱣᱟᱨᱤ 2023 ᱥᱮᱛᱟᱜ 6 ᱵᱟᱡᱟᱜ ᱠᱷᱚᱱ ᱟᱹᱭᱩᱵ 6 ᱵᱟᱡᱟᱜ ᱦᱟᱹᱵᱤᱡ ᱦᱩᱭᱩᱜᱼᱟ᱾ ᱚᱱᱟ ᱠᱷᱟᱹᱛᱤᱨ ᱢᱚᱴᱚᱨ ᱜᱟᱹᱰᱤ ᱛᱮ ᱦᱮᱡ ᱥᱮᱱᱚᱜ ᱦᱚᱲ ᱱᱚᱣᱟ ᱠᱟᱛᱷᱟ ᱦᱩᱫᱤᱥ ᱫᱚᱦᱚ ᱞᱟᱹᱠᱛᱤ ᱠᱟᱱᱟ᱾ ᱯᱚᱱᱚᱛ ᱥᱚᱨᱠᱟᱨ ᱥᱟᱱᱛᱟᱲ ᱥᱮ ᱟᱹᱫᱤᱵᱟᱹᱥᱤ ᱠᱚᱣᱟᱜ ᱫᱟᱹᱵᱤ ᱥᱮ ᱠᱷᱚᱡᱽ ᱠᱚ ᱵᱟᱭ ᱯᱩᱨᱟᱹᱣ ᱟᱠᱟᱫ ᱠᱷᱟᱹᱛᱤᱨ ᱜᱮ ᱱᱚᱣᱟ ᱰᱟᱦᱟᱨ ᱡᱟᱸᱜᱮ ᱢᱮᱱᱛᱮ ᱵᱟᱰᱟᱭᱚᱜ ᱠᱟᱱᱟ᱾ ᱫᱮᱞᱟ ᱮᱱᱠᱷᱟᱱ ᱵᱚᱱ ᱵᱟᱰᱟᱭ ᱞᱮᱜᱮ ᱚᱠᱟ ᱚᱠᱟ ᱴᱷᱟᱶ ᱨᱮ ᱨᱳᱰ ᱵᱞᱚᱠ ᱥᱮ ᱰᱟᱦᱟᱨ ᱡᱟᱸᱜᱮ ᱦᱩᱭᱩᱜ ᱠᱟᱱᱟ᱾ ᱵᱟᱝ ᱦᱟᱹᱴᱤᱧ ᱢᱮᱫᱤᱱᱯᱩᱨ ᱡᱮᱞᱟ ᱨᱮᱭᱟᱜ ᱟᱨᱮ ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱡᱷᱟᱲᱜᱨᱟᱢ ᱡᱮᱞᱟ ᱨᱮᱭᱟᱜ 12 ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱵᱤᱨᱵᱷᱩᱢ ᱡᱮᱞᱟ ᱨᱮᱭᱟᱜ ᱢᱚᱬᱮ ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱯᱩᱨᱩᱞᱤᱭᱟᱹ ᱡᱮᱞᱟ ᱨᱮᱭᱟᱜ 10 ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱦᱩᱜᱽᱞᱤ ᱡᱮᱞᱟ ᱨᱮ ᱵᱟᱨ ᱜᱚᱴᱟᱝ ᱴᱷᱟᱶ ᱨᱮ ᱰᱟᱦᱟᱨ ᱡᱟᱸᱜᱮ, ᱢᱟᱞᱫᱟ ᱡᱮᱞᱟ ᱨᱮᱦᱚᱸ ᱵᱟᱨ ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱩᱛᱛᱚᱨ ᱫᱤᱱᱟᱡᱽᱯᱩᱨ ᱡᱮᱞᱟ ᱨᱮ ᱢᱤᱫᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱫᱟᱨᱡᱤᱞᱤᱝ ᱡᱮᱞᱟ ᱨᱮ ᱢᱤᱫᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱯᱩᱨᱵᱚ ᱵᱚᱨᱫᱷᱚᱢᱟᱱ ᱨᱮᱫᱚ ᱮᱭᱟᱭ ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ᱾ ᱵᱟᱸᱠᱩᱲᱟ ᱨᱮᱫᱚ 16 ᱜᱚᱴᱟᱝ ᱴᱷᱟᱶ ᱨᱮ ᱰᱟᱦᱟᱨ ᱡᱟᱸᱜᱮ ᱦᱩᱭᱩᱜᱼᱟ ᱢᱮᱱᱛᱮ ᱱᱮ ᱦᱟᱹᱵᱤᱡ ᱵᱟᱰᱟᱭ ᱟᱠᱟᱱᱟ᱾ ᱮᱢᱟᱨᱡᱮᱱᱥᱤ ᱯᱚᱨᱤᱥᱮᱵᱟ ᱠᱚᱨᱮ ᱫᱚ ᱪᱷᱟᱹᱲ ᱨᱮᱭᱟᱜ ᱠᱟᱛᱷᱟ ᱦᱚᱸ ᱜᱷᱳᱥᱚᱱᱟ ᱟᱠᱟᱱᱟ᱾ ᱟᱯᱟᱱ ᱟᱹᱯᱤᱱ ᱯᱟᱨᱜᱟᱱᱟ ᱵᱟᱵᱟ ᱠᱚᱣᱟᱜ ᱠᱟᱛᱷᱟ ᱞᱮᱠᱟᱛᱮ ᱠᱟᱹᱢᱤ ᱦᱚᱨᱟ ᱠᱚ ᱞᱟᱦᱟ ᱤᱫᱤ ᱨᱮᱭᱟᱜ ᱠᱟᱛᱷᱟ ᱦᱚᱸ ᱢᱮᱱ ᱟᱠᱟᱱᱟ᱾ ᱫᱮᱞᱟ ᱮᱱᱠᱷᱟᱱ ᱵᱟᱸᱠᱩᱲᱟ ᱡᱮᱞᱟ ᱠᱷᱟᱛᱲᱟ ᱛᱚᱞᱞᱟᱴ ᱜᱚᱰᱮᱛ ᱢᱟᱹᱱ ᱚᱱᱚᱱᱛᱚ ᱴᱩᱰᱩ ᱚᱠᱟ ᱠᱚ ᱠᱟᱛᱷᱟᱭ ᱞᱟᱹᱭ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱡᱚᱦᱟᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱟᱝᱞᱟ ᱨᱟᱡᱽᱡᱚ ᱠᱚᱢᱤᱴᱤᱭᱟᱜ ᱟᱹᱭᱩᱨ ᱛᱮ ᱜᱟᱯᱟ 4 ᱡᱟᱱᱩᱣᱟᱨᱤ 2023 ᱵᱩᱫᱷᱵᱟᱨ ᱯᱚᱥᱪᱤᱢ ᱵᱟᱝᱞᱟ ᱨᱮᱱᱟᱜ ᱯᱨᱚᱛᱛᱮᱠᱴᱤ ᱡᱮᱞᱟ, ᱯᱨᱚᱛᱛᱮᱠᱴᱤ ᱴᱚᱴᱷᱟ ᱞᱮᱠᱟᱜᱮ ᱠᱷᱟᱛᱲᱟ ᱛᱚᱞᱞᱟᱴ ᱦᱚᱸ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱥᱟᱵ ᱟᱠᱟᱫᱟᱭ᱾ ᱠᱷᱟᱛᱲᱟ ᱛᱚᱞᱞᱟᱴ ᱨᱮᱭᱟᱜ ᱡᱟᱦᱟᱸ ᱡᱟᱦᱟᱸ ᱴᱷᱟᱶ ᱨᱮ ᱜᱟᱯᱟ ᱰᱟᱦᱟᱨ ᱡᱟᱸᱜᱮ ᱦᱩᱭᱩᱜᱼᱟ, ᱚᱱᱟ ᱰᱟᱦᱟᱨ ᱡᱟᱸᱜᱮ ᱴᱷᱟᱶ ᱠᱚ ᱤᱧ ᱞᱟᱹᱭ ᱥᱚᱫᱚᱨᱮᱫ ᱛᱟᱵᱚᱱᱟ᱾ ᱯᱳᱭᱞᱳ ᱛᱤᱧ ᱞᱟᱹᱭᱟ, ᱠᱷᱟᱛᱲᱟ ᱨᱮᱱᱟᱜ ᱯᱟᱢ ᱢᱳᱲ ᱨᱮ ᱰᱟᱦᱟᱨ ᱡᱟᱸᱜᱮ ᱦᱩᱭᱩᱜ ᱠᱟᱱᱟ᱾ ᱨᱟᱱᱤᱵᱟᱸᱫᱷ ᱨᱮᱱᱟᱜ ᱛᱟᱞᱜᱚᱲᱟ ᱢᱳᱲ ᱥᱟᱶᱛᱮ ᱵᱷᱩᱲᱠᱩᱲᱟ, ᱨᱟᱭᱯᱩᱨ ᱨᱮᱭᱟᱜ ᱯᱷᱩᱞᱠᱩᱥᱢᱟ ᱟᱨ ᱨᱟᱭᱯᱩᱨ ᱵᱟᱡᱟᱨ ᱨᱮ, ᱥᱟᱨᱮᱝᱜᱟ ᱨᱮᱭᱟᱜ ᱥᱟᱨᱮᱝᱜᱟ ᱵᱟᱡᱟᱨ ᱥᱟᱶᱛᱮ ᱯᱤᱢᱳᱲ, ᱥᱤᱢᱞᱟᱯᱟᱞ ᱨᱮᱭᱟᱜ ᱱᱟᱹᱭ ᱜᱷᱟᱴ ᱨᱮ, ᱛᱟᱞᱰᱟᱝᱨᱟ ᱨᱮᱭᱟᱜ ᱥᱤᱵᱰᱟᱸᱜᱟ ᱢᱳᱲ ᱨᱮ, ᱤᱸᱫᱽᱯᱩᱨ ᱨᱮᱭᱟᱜ ᱥᱤᱫᱷᱩ ᱠᱟᱹᱱᱦᱩ ᱢᱩᱴᱷᱟᱹᱱ ᱥᱩᱨ ᱨᱮ ᱟᱨ ᱦᱤᱲᱵᱟᱸᱫᱷ ᱨᱮᱭᱟᱜ ᱫᱚ ᱦᱟᱹᱛᱤᱨᱟᱢᱯᱩᱨ ᱨᱮ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱥᱟᱵ ᱟᱠᱟᱱᱟ᱾ ᱟᱨ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚ ᱥᱮᱛᱟᱜ 6 ᱵᱟᱡᱟᱜ ᱚᱠᱛᱚ ᱠᱷᱚᱱᱟᱜ ᱟᱹᱭᱩᱵ 6 ᱵᱟᱡᱟᱜ ᱚᱠᱛᱚ ᱫᱷᱟᱹᱵᱤᱡ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱪᱟᱞᱟᱜᱼᱟ᱾ ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱱᱚᱣᱟ ᱰᱟᱦᱟᱨ ᱡᱟᱸᱜᱮ ᱠᱟᱹᱢᱤ ᱦᱚᱨᱟ ᱨᱮ ᱮᱞᱟᱠᱟ ᱮᱞᱟᱠᱟ ᱨᱮ ᱡᱟᱦᱟᱸ ᱡᱟᱦᱟᱸ ᱢᱩᱞᱩᱠ ᱨᱮᱱ ᱠᱟᱱᱟ ᱵᱚᱱ, ᱚᱱᱟ ᱢᱩᱞᱩᱠ ᱛᱟᱹᱨᱤ ᱨᱮ ᱡᱟᱦᱟᱸ ᱴᱷᱟᱶ ᱠᱚᱧ ᱞᱟᱹᱭ ᱠᱮᱫ ᱛᱟᱵᱚᱱᱟ, ᱚᱱᱟ ᱴᱷᱟᱶ ᱨᱮ ᱫᱚᱢᱮᱞ ᱫᱚᱢᱮᱞ ᱵᱚᱱ ᱥᱚᱦᱚᱨ ᱥᱮᱴᱮᱨᱚᱜ ᱢᱟ ᱟᱨ ᱚᱱᱟ ᱵᱚᱱ ᱥᱟᱹᱠᱷᱤ ᱥᱚᱵᱷᱟᱭ ᱢᱟ᱾ ᱟᱨ ᱱᱚᱣᱟ ᱢᱤᱫᱴᱟᱝ ᱩᱪᱷᱟᱹᱱ ᱛᱚᱨᱟᱭ ᱛᱟᱵᱚᱱᱟ, ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚ ᱟᱵᱚ ᱰᱟᱦᱟᱨ ᱵᱚᱱ ᱡᱟᱸᱜᱮᱭᱟ, ᱢᱮᱱᱠᱷᱟᱱ ᱡᱟᱦᱟᱸ ᱠᱚ ᱮᱢᱟᱨᱡᱮᱱᱥᱤ ᱯᱚᱨᱤᱥᱮᱵᱟ ᱠᱚ ᱢᱮᱱᱟᱜ ᱛᱟᱵᱚᱱᱟ, ᱡᱮᱢᱚᱱ ᱟᱵᱚ ᱢᱮᱰᱤᱥᱤᱱ ᱵᱤᱵᱷᱟᱜᱽ ᱨᱮᱱᱟᱜ ᱢᱮᱰᱤᱥᱤᱱ ᱜᱟᱹᱰᱤ ᱠᱚ, ᱰᱟᱠᱛᱟᱨ ᱠᱚ, ᱟᱵᱚᱣᱟᱜ ᱡᱟᱦᱟᱸ ᱯᱷᱟᱭᱟᱨ ᱨᱮᱭᱟᱜ ᱡᱟᱦᱟᱸ ᱜᱟᱹᱰᱤ ᱠᱚ, ᱚᱨᱛᱷᱟᱛ ᱥᱤᱵᱰᱟᱸᱜᱟ ᱢᱳᱲ ᱨᱮ, ᱤᱸᱫᱽᱯᱩᱨ ᱨᱮᱭᱟᱜ ᱥᱤᱫᱷᱩ ᱠᱟᱹᱱᱦᱩ ᱢᱩᱴᱷᱟᱹᱱ ᱥᱩᱨ ᱨᱮ ᱟᱨ ᱦᱤᱲᱵᱟᱸᱫᱷ ᱨᱮᱭᱟᱜ ᱫᱚ ᱦᱟᱹᱛᱤᱨᱟᱢᱯᱩᱨ ᱨᱮ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱥᱟᱵ ᱟᱠᱟᱱᱟ᱾ ᱟᱨ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚ ᱥᱮᱛᱟᱜ 6 ᱵᱟᱡᱟᱜ ᱚᱠᱛᱚ ᱠᱷᱚᱱᱟᱜ ᱟᱹᱭᱩᱵ 6 ᱵᱟᱡᱟᱜ ᱚᱠᱛᱚ ᱫᱷᱟᱹᱵᱤᱡ ᱱᱚᱣᱟ ᱰᱟᱦᱟᱨ ᱡᱟᱸᱜᱮ ᱠᱟᱹᱢᱤ ᱦᱚᱨᱟ ᱪᱟᱞᱟᱜᱼᱟ᱾ ᱥᱟᱱᱟᱢ ᱠᱚᱜᱮ ᱱᱮᱦᱚᱨ ᱦᱩᱭᱩᱜ ᱠᱟᱱᱟ, ᱱᱚᱣᱟ ᱰᱟᱦᱟᱨ ᱡᱟᱸᱜᱮ ᱠᱟᱹᱢᱤ ᱦᱚᱨᱟ ᱨᱮ ᱮᱞᱟᱠᱟ ᱮᱞᱟᱠᱟ ᱨᱮ ᱡᱟᱦᱟᱸ ᱡᱟᱦᱟᱸ ᱢᱩᱞᱩᱠ ᱨᱮᱱ ᱠᱟᱱᱟ ᱵᱚᱱ, ᱚᱱᱟ ᱢᱩᱞᱩᱠ ᱛᱟᱹᱨᱤ ᱨᱮ ᱡᱟᱦᱟᱸ ᱴᱷᱟᱶ ᱠᱚᱧ ᱞᱟᱹᱭ ᱠᱮᱫ ᱛᱟᱵᱚᱱᱟ, ᱚᱱᱟ ᱴᱷᱟᱶ ᱨᱮ ᱫᱚᱢᱮᱞ ᱫᱚᱢᱮᱞ ᱵᱚᱱ ᱥᱚᱦᱚᱨ ᱥᱮᱴᱮᱨᱚᱜ ᱢᱟ ᱟᱨ ᱚᱱᱟ ᱵᱚᱱ ᱥᱟᱹᱠᱷᱤ ᱥᱚᱵᱷᱟᱭ ᱢᱟ᱾ ᱟᱨ ᱱᱚᱣᱟ ᱢᱤᱫᱴᱟᱝ ᱩᱪᱷᱟᱹᱱ ᱛᱚᱨᱟᱭ ᱛᱟᱵᱚᱱᱟ, ᱱᱚᱣᱟ ᱰᱟᱦᱟᱨ ᱡᱟᱸᱜᱮ ᱠᱟᱹᱢᱤ ᱦᱚᱨᱟ ᱫᱚ ᱟᱵᱚ ᱰᱟᱦᱟᱨ ᱵᱚᱱ ᱡᱟᱸᱜᱮᱭᱟ, ᱢᱮᱱᱠᱷᱟᱱ ᱡᱟᱦᱟᱸ ᱠᱚ ᱮᱢᱟᱨᱡᱮᱱᱥᱤ ᱯᱚᱨᱤᱥᱮᱵᱟ ᱠᱚ ᱢᱮᱱᱟᱜ ᱛᱟᱵᱚᱱᱟ, ᱡᱮᱢᱚᱱ ᱟᱵᱚ ᱢᱮᱰᱤᱥᱤᱱ ᱵᱤᱵᱷᱟᱜᱽ ᱨᱮᱱᱟᱜ ᱢᱮᱰᱤᱥᱤᱱ ᱜᱟᱹᱰᱤ ᱠᱚ, ᱰᱟᱠᱛᱟᱨ ᱠᱚ, ᱟᱵᱚᱣᱟᱜ ᱡᱟᱦᱟᱸ ᱯᱷᱟᱭᱟᱨ ᱨᱮᱭᱟᱜ ᱡᱟᱦᱟᱸ ᱜᱟᱹᱰᱤ ᱠᱚ, ᱚᱨᱛᱷᱟᱛ ᱠᱤᱪᱷᱩ ᱯᱚᱨᱤᱠᱠᱷᱟᱨᱛᱷᱤ ᱠᱚ ᱛᱟᱦᱮᱱᱟ, ᱱᱩᱜᱼᱩ ᱱᱩᱠᱩᱣᱟᱜ ᱠᱟᱛᱷᱟ ᱠᱚ ᱩᱭᱦᱟᱹᱨ ᱠᱟᱛᱮᱫ ᱱᱩᱠᱩ ᱫᱚ ᱟᱹᱰᱤ ᱞᱚᱜᱚᱱ ᱚᱱᱟ ᱚᱵᱚᱨᱳᱫᱷ ᱠᱷᱚᱱ ᱵᱚᱱ ᱢᱩᱠᱛᱚ ᱠᱚᱣᱟ, ᱩᱱᱠᱩ ᱵᱟᱵᱚᱱ ᱟᱴᱚᱠ ᱠᱚᱣᱟ᱾ ᱟᱨ ᱡᱟᱦᱟᱸᱭ ᱠᱚ ᱡᱟᱦᱟᱸ ᱴᱚᱴᱷᱟ ᱠᱚᱨᱮ ᱱᱮᱛᱨᱤᱛᱛᱚ ᱠᱚ ᱮᱢᱮᱫ ᱛᱟᱵᱚᱱᱟ, ᱡᱟᱦᱟᱸᱭ ᱯᱟᱨᱜᱟᱱᱟ ᱵᱟᱵᱟ ᱠᱚ, ᱩᱱᱠᱩ ᱵᱟᱵᱟ ᱠᱚᱣᱟᱜ ᱠᱟᱛᱷᱟ ᱟᱸᱡᱚᱢ ᱦᱩᱭᱩᱜ ᱛᱟᱵᱚᱱᱟ᱾ ᱢᱚᱱᱮ ᱵᱚᱱ ᱫᱚᱦᱚᱭ ᱢᱟ, ᱟᱵᱚᱣᱟᱜ ᱥᱩᱥᱴᱷᱚ ᱥᱮ ᱥᱟᱱᱛᱤ ᱵᱷᱟᱵᱽ ᱛᱮᱜᱮ ᱟᱵᱚ ᱚᱱᱟ ᱚᱵᱚᱨᱳᱫᱷ ᱫᱚᱵᱚᱱ ᱠᱚᱨᱟᱣ ᱮᱫᱟ᱾ ᱟᱵᱚ ᱫᱚ ᱥᱚᱨᱠᱟᱨ ᱥᱟᱞᱟᱜ ᱵᱚᱱ ᱞᱟᱹᱲᱦᱟᱹᱭ ᱠᱟᱱᱟ᱾ ᱥᱚᱨᱠᱟᱨ ᱟᱵᱚᱣᱟᱜ ᱦᱚᱠ ᱵᱟᱭ ᱵᱟᱛᱟᱣᱮᱫ ᱛᱮ, ᱟᱵᱚᱣᱟᱜ ᱫᱟᱹᱵᱤ ᱵᱟᱭ ᱵᱟᱛᱟᱣᱮᱫ ᱛᱮ ᱛᱤᱦᱤᱧ ᱰᱟᱦᱟᱨ ᱡᱟᱸᱜᱮ ᱵᱚᱱ ᱟᱬᱜᱚ ᱟᱠᱟᱱᱟ᱾ ᱢᱮᱱᱠᱷᱟᱱ ᱢᱟᱹᱱᱢᱤ ᱵᱚᱱ ᱦᱮᱨᱮᱥ ᱠᱚᱣᱟ, ᱱᱚᱣᱟ ᱫᱚ ᱟᱵᱚᱣᱟᱜ ᱠᱟᱹᱢᱤ ᱫᱚ ᱵᱟᱝ ᱠᱟᱱᱟ᱾ ᱚᱱᱟᱛᱮ ᱤᱧ ᱫᱩᱧ ᱱᱮᱦᱚᱨᱚᱜ ᱠᱟᱱᱟ, ᱟᱵᱚᱣᱟᱜ ᱡᱟᱦᱟᱸ ᱠᱟᱹᱢᱤ ᱠᱟᱱ ᱛᱟᱵᱚᱱᱟ, ᱰᱟᱦᱟᱨ ᱡᱟᱸᱜᱮ ᱠᱟᱹᱢᱤ, ᱚᱱᱟ ᱠᱟᱹᱢᱤ ᱥᱩᱥᱴᱷᱩ ᱵᱷᱟᱵᱽ ᱵᱚᱱ ᱠᱚᱨᱟᱣᱟ, ᱦᱚᱲ ᱫᱚᱢᱮ ᱵᱟᱵᱚᱱ ᱦᱮᱨᱮᱥ ᱠᱚᱣᱟ, ᱮᱵᱚᱝ ᱵᱤᱪᱟᱹᱨ ᱵᱤᱥᱞᱮᱥᱚᱱ ᱠᱟᱛᱮᱫ ᱚᱸᱰᱮᱱ ᱠᱚ ᱡᱟᱦᱟᱸᱭ ᱯᱟᱨᱜᱟᱱᱟ ᱵᱟᱵᱟ ᱠᱚᱠᱚ ᱞᱤᱰᱤᱝ ᱛᱟᱵᱚᱱᱟ, ᱡᱟᱦᱟᱸᱭ ᱯᱟᱨᱜᱟᱱᱟ ᱵᱟᱵᱟ ᱠᱚ ᱟᱹᱭᱩᱨᱮᱫ ᱵᱚᱱᱟ, ᱩᱱᱠᱩᱣᱟᱜ ᱠᱟᱛᱷᱟ ᱵᱚᱱ ᱢᱟᱱᱟᱣ ᱵᱟᱛᱟᱣ ᱢᱟ᱾ ᱠᱳᱱᱳ ᱨᱚᱠᱚᱢ ᱵᱤᱥᱨᱤᱝᱠᱷᱚᱞᱟ ᱵᱟᱵᱚᱱ ᱛᱮᱭᱟᱨᱟ᱾ ᱢᱟ ᱮᱱᱠᱷᱟᱱ ᱱᱚᱣᱟ ᱵᱚᱱᱫ ᱥᱚᱯᱷᱚᱞᱚᱜ ᱛᱟᱵᱚᱱ ᱢᱟ ᱮᱵᱚᱝ ᱟᱵᱚᱣᱟᱜ ᱠᱟᱹᱢᱤ ᱦᱚᱨᱟ ᱥᱚᱯᱷᱚᱞᱚᱜ ᱛᱟᱵᱚᱱ ᱢᱟ, ᱱᱚᱣᱟ ᱟᱸᱥ ᱫᱚᱦᱚ ᱠᱟᱛᱮ ᱜᱮ ᱤᱧᱟᱹᱜ ᱱᱚᱣᱟ ᱠᱷᱟᱴᱚ ᱢᱟᱪᱷᱟ ᱠᱟᱛᱷᱟ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾